ᱥᱟᱨᱡᱚᱢ ᱵᱩᱴᱟᱹ᱾ ᱚᱱᱚᱞᱤᱭᱟᱹ ᱦᱟᱹᱨᱭᱟᱹᱲ ᱵᱟᱫᱚᱞᱤ᱾ ᱯᱟᱨᱚᱢᱮᱱ ᱥᱮᱨᱢᱟ ᱞᱮᱠᱟ ᱵᱟᱦᱟ ᱵᱚᱸᱜᱟ ᱨᱮᱱᱟᱜ ᱥᱟᱹᱜᱩᱱ ᱢᱟᱦᱟ ᱨᱮ ᱛᱮᱦᱮᱧ ᱦᱚᱸ ᱥᱮᱨᱢᱟ ᱟᱨ ᱨᱟᱦᱞᱟ ᱵᱟᱱᱟ ᱦᱚᱲ ᱜᱮ ᱡᱩᱨᱤ ᱡᱚᱛᱟ ᱱᱟᱭ ᱱᱟᱯᱟᱭ ᱛᱮ ᱥᱟᱡᱟᱣ ᱥᱟᱯᱲᱟᱣ ᱠᱟᱛᱮ ᱥᱟᱨᱡᱚᱢ ᱵᱤᱨ ᱨᱮᱱᱟᱜ ᱰᱟᱦᱟᱨ ᱫᱷᱟᱨᱮ ᱨᱮ ᱛᱮᱦᱮᱧ ᱦᱚᱸ ᱛᱤᱸᱜᱩ ᱢᱮᱱᱟᱜ ᱥᱟᱨᱡᱚᱢ ᱫᱟᱨᱮ ᱵᱩᱴᱟᱹ ᱨᱮ ᱵᱟᱱᱟ ᱦᱚᱲ ᱜᱮ ᱜᱚᱸᱥᱟᱭ ᱢᱟᱨᱟᱝ ᱵᱩᱨᱩ ᱡᱟᱦᱮᱨ ᱟᱭᱳ ᱧᱩᱛᱩᱢ ᱛᱮᱠᱤᱱ ᱡᱚᱦᱟᱨ ᱠᱮᱫᱟ᱾ ᱢᱤᱫ ᱛᱮ ᱱᱮᱦᱚᱨ ᱠᱟᱛᱮ ᱠᱤᱱ ᱞᱟᱹᱭ ᱠᱮᱫᱟ, "ᱜᱚᱸᱥᱟᱭ, ᱟᱹᱞᱤᱧ ᱡᱩᱨᱤ ᱡᱚᱛᱟ ᱡᱮᱞᱮᱠᱟ ᱠᱟᱛᱮ ᱵᱤᱱ ᱧᱟᱯᱟᱢ ᱟᱠᱟᱫ ᱞᱤᱧᱟᱹ, ᱚᱱᱠᱟ ᱜᱮ ᱡᱮᱣᱮᱫ ᱡᱤᱣᱤ ᱵᱷᱳᱨ ᱥᱩᱞᱩᱠ ᱱᱤᱨᱟᱹᱭ ᱨᱮ ᱫᱚᱦᱚ ᱠᱟᱹᱞᱤᱧ ᱵᱤᱱ᱾" ᱵᱟᱦᱟ ᱯᱮᱨᱮᱡ ᱥᱟᱨᱡᱚᱢ ᱵᱤᱨ ᱨᱮᱱᱟᱜ ᱦᱤᱸᱥᱤᱫ ᱦᱚᱭᱛᱮ ᱫᱟᱨᱮ ᱰᱟᱹᱨ ᱥᱟᱠᱟᱢ ᱞᱟᱲᱟᱣ ᱠᱟᱛᱮ ᱵᱚᱸᱜᱟ ᱫᱟᱲᱮ ᱛᱷᱩᱢ ᱟᱥᱤᱥ ᱠᱤᱱ ᱧᱟᱢ ᱠᱮᱫ ᱞᱮᱠᱟ ᱥᱮᱨᱢᱟ ᱟᱨ ᱨᱟᱦᱞᱟ ᱠᱤᱱ ᱟᱴᱠᱟᱨ ᱠᱮᱫᱟ᱾ ᱤᱱ ᱦᱤᱞᱳᱜ ᱧᱟᱯᱟᱢ ᱨᱮᱱᱟᱜ ᱠᱟᱛᱷᱟ ᱫᱤᱥᱟᱹ ᱠᱟᱛᱮ ᱥᱮᱨᱢᱟ ᱠᱚᱲᱟᱢ ᱨᱮ ᱜᱩᱸᱜᱩᱫ ᱠᱟᱛᱮ ᱨᱟᱦᱞᱟ ᱦᱩᱸᱠᱨᱟᱹᱣ ᱟᱛᱮ ᱨᱟᱜ ᱨᱟᱜ ᱛᱮ ᱢᱮᱫ ᱫᱟᱜ ᱜᱮ ᱞᱟᱦᱟᱭᱮᱱ ᱛᱟᱭᱟ᱾ ᱪᱮᱫᱟᱜ ᱜᱮ ᱵᱟᱝ ᱡᱚᱨᱚᱜ ᱛᱟᱭᱟ? ᱚᱠᱚᱭ ᱞᱮᱠᱟᱱ ᱠᱩᱲᱤ ᱜᱤᱫᱽᱨᱟᱹᱣᱟᱜ ᱢᱮᱫ ᱫᱟᱜ ᱜᱮ ᱵᱟᱝ ᱡᱚᱨᱚᱜᱼᱟ? ᱩᱱᱫᱚ ᱨᱟᱦᱞᱟ ᱠᱚᱞᱮᱡᱽ ᱨᱮᱭ ᱵᱷᱩᱨᱛᱤ ᱠᱟᱱᱟ᱾ ᱠᱚᱞᱮᱡᱽ ᱨᱮ ᱚᱞᱚᱜ ᱚᱞᱚᱜ ᱛᱮᱜᱮ ᱨᱟᱦᱞᱟ ᱥᱟᱶᱛᱮ ᱥᱮᱸᱜᱮᱞ ᱥᱤᱝᱟᱜ ᱯᱳᱭᱞᱳ ᱩᱯᱨᱩᱢ᱾ ᱚᱱᱟ ᱛᱟᱭᱚᱢ ᱠᱚᱞᱮᱡᱽ ᱨᱮ ᱧᱟᱯᱟᱢ, ᱛᱷᱩᱛᱤ ᱨᱚᱯᱚᱲ, ᱜᱟᱛᱮ ᱜᱟᱯᱟᱛᱮ ᱢᱤᱫ ᱛᱮ ᱡᱚᱢ ᱧᱩ ᱟᱨ ᱠᱚᱞᱮᱡᱽ ᱠᱚᱨᱮ ᱟᱰᱰᱟ᱾ ᱨᱮᱸᱜᱮᱡ ᱠᱟᱹᱢᱤ ᱡᱚᱝ ᱚᱲᱟᱜ ᱨᱮᱱ ᱠᱩᱲᱤ ᱜᱤᱫᱽᱨᱟᱹ ᱦᱩᱭ ᱠᱟᱛᱮ ᱨᱮᱦᱚᱸ ᱨᱟᱦᱞᱟ ᱨᱩᱯ ᱨᱚᱝ ᱟᱪᱟᱨ ᱵᱮᱣᱦᱟᱨ ᱟᱹᱰᱤ ᱜᱮ ᱱᱟᱯᱟᱭ ᱛᱟᱭᱟ᱾ ᱟᱨ ᱧᱮᱞ ᱡᱚᱝ ᱥᱩᱢᱩᱝ ᱦᱚᱸᱛᱚ ᱵᱟᱝ, ᱚᱞᱚᱜ ᱯᱟᱲᱦᱟᱣ ᱛᱮᱦᱚᱸ ᱟᱹᱰᱤ ᱜᱮᱭ ᱛᱤᱠᱷᱚᱲᱟ᱾ ᱨᱟᱦᱞᱟ ᱟᱨ ᱥᱮᱸᱜᱮᱞ ᱠᱚᱞᱮᱡᱽ ᱨᱮᱱᱟᱜ ᱫᱤᱱᱟᱹᱢ ᱜᱟᱛᱮ ᱜᱟᱛᱮ ᱛᱮ ᱜᱟᱛᱮ ᱫᱚ ᱜᱟᱹᱦᱤᱨ ᱤᱫᱤᱭᱮᱱ ᱛᱟᱹᱠᱤᱱᱟ᱾ ᱢᱤᱫ ᱫᱤᱱ ᱥᱮᱸᱜᱮᱞ ᱜᱮ ᱨᱟᱦᱞᱟᱭ ᱢᱮᱛᱟᱫᱮᱭᱟ, "ᱨᱟᱦᱞᱟ, ᱟᱞᱟᱝ ᱫᱚ ᱜᱟᱛᱮ ᱢᱟ ᱦᱮᱸ ᱜᱮ, ᱢᱮᱱᱠᱷᱟᱱ ᱤᱧ ᱫᱚ ᱟᱢᱤᱧ ᱠᱩᱥᱤᱭᱟᱢᱟ ᱨᱟᱦᱞᱟ, ᱟᱢᱤᱧ ᱥᱤᱵᱤᱞᱟᱢᱟ᱾" ᱨᱟᱦᱞᱟᱭ ᱛᱮᱞᱟ ᱞᱮᱫᱟ, "ᱵᱟᱝ, ᱵᱟᱝ ᱥᱮᱸᱜᱮᱞ, ᱵᱟᱝ, ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ? ᱟᱢ ᱫᱚ ᱤᱧᱤᱡ ᱜᱟᱛᱮ ᱥᱩᱢᱩᱝ ᱜᱮ, ᱜᱟᱛᱮ ᱢᱮᱱᱛᱮᱜᱤᱧ ᱢᱚᱱᱮ ᱢᱮᱭᱟ᱾ ᱟᱞᱟᱝ ᱫᱚ ᱜᱟᱛᱮ ᱞᱮᱠᱟ ᱜᱮᱞᱟᱝ ᱛᱟᱦᱮᱱᱟ, ᱜᱟᱛᱮ ᱞᱮᱠᱟ ᱜᱮᱞᱟᱝ ᱛᱟᱦᱮᱸ ᱠᱚᱜ ᱢᱟ᱾" ᱢᱮᱱᱠᱷᱟᱱ ᱥᱮᱸᱜᱮᱞ ᱫᱚ ᱵᱟᱭ ᱵᱟᱛᱟᱣᱟ᱾ ᱨᱟᱦᱞᱟᱣᱟᱜ ᱵᱟᱱᱟᱨ ᱛᱤ ᱥᱟᱵ ᱠᱟᱛᱮ ᱱᱮᱦᱚᱨ ᱟᱛᱮᱭ ᱞᱟᱹᱭ ᱞᱮᱫᱟ, "ᱨᱟᱦᱞᱟ, ᱟᱞᱚᱢ ᱵᱟᱝᱟ᱾ ᱵᱟᱝ ᱞᱟᱹᱭ ᱠᱟᱛᱮ ᱡᱩᱣᱟᱹᱱ ᱡᱤᱣᱤ ᱨᱮᱱᱟᱜ ᱯᱳᱭᱞᱳ ᱫᱩᱞᱟᱹᱲ ᱟᱢ ᱞᱟᱹᱜᱤᱫ ᱛᱮ ᱥᱤᱫ ᱥᱟᱨᱦᱮ ᱢᱚᱱᱮ ᱫᱚ ᱟᱞᱚᱢ ᱛᱟᱨᱟᱞ ᱵᱟᱥᱟᱞ ᱜᱤᱰᱤ ᱠᱟᱹᱛᱤᱧᱟ᱾" ᱢᱩᱪᱟᱹᱫ ᱨᱮ ᱨᱟᱦᱞᱟ ᱛᱟᱹᱠᱤᱱᱟᱜ ᱫᱩᱞᱟᱹᱲ ᱥᱟᱹᱜᱟᱹᱭ ᱨᱮ ᱥᱟᱭ ᱵᱟᱝ ᱮᱢ ᱠᱟᱛᱮ ᱨᱮᱦᱚᱸ, ᱫᱤᱱ ᱫᱤᱱ ᱛᱮ ᱦᱟᱨᱟ ᱛᱚᱨᱟ ᱡᱩᱣᱟᱹᱱ ᱢᱚᱱᱮ ᱫᱚ ᱜᱟᱛᱮ ᱥᱮᱸᱜᱮᱞ ᱴᱷᱮᱱ ᱜᱮ ᱥᱟᱝ ᱵᱟᱸᱫᱚ ᱱᱟᱹᱲᱤ ᱞᱮᱠᱟ ᱛᱚᱞ ᱟᱫᱷᱮ ᱵᱟᱫᱷᱮ ᱞᱮᱱ ᱛᱟᱭᱟ᱾ ᱡᱷᱟᱹᱞᱤ ᱩᱛᱟᱹᱨ ᱞᱮᱱ ᱜᱮᱭᱟᱭ ᱥᱮᱸᱜᱮᱞᱟᱜ ᱫᱩᱞᱟᱹᱲ ᱨᱮ᱾ ᱵᱟᱡᱟᱨ ᱫᱟᱬᱟᱱ, ᱥᱤᱱᱮᱢᱟ ᱧᱮᱞ, ᱯᱟᱨᱠ ᱠᱚᱨᱮ ᱚᱠᱛᱚ ᱠᱚ ᱠᱷᱟᱸᱰᱟᱣ ᱛᱟᱞᱟ ᱛᱮᱜᱮ ᱥᱟᱹᱜᱟᱹᱭ ᱫᱚ ᱫᱤᱱ ᱫᱤᱱ ᱛᱮ ᱜᱟᱹᱦᱤᱨ ᱤᱫᱤ ᱞᱮᱱ ᱛᱟᱹᱠᱤᱱᱟ᱾ ᱚᱱᱠᱟ ᱜᱮ ᱢᱤᱫ ᱫᱤᱱ ᱠᱚᱞᱮᱡᱽ ᱠᱷᱚᱱ ᱩᱰᱩᱠ ᱠᱟᱛᱮ ᱜᱮ ᱥᱮᱸᱜᱮᱞᱮ ᱞᱟᱹᱭ ᱠᱮᱫᱟ, "ᱨᱟᱦᱞᱟ, ᱛᱮᱦᱮᱧ ᱫᱚ ᱢᱤᱫᱴᱟᱝ ᱴᱷᱟᱶ ᱨᱮ ᱫᱟᱬᱟᱱᱤᱧ ᱤᱫᱤ ᱢᱮᱭᱟ᱾ ᱧᱮᱞᱟᱢ, ᱟᱹᱰᱤ ᱱᱟᱯᱟᱭ ᱟᱨ ᱠᱩᱥᱤᱢ ᱟᱴᱠᱟᱨᱟ᱾" ᱨᱟᱦᱞᱟ ᱠᱩᱠᱞᱤ ᱠᱟᱛᱮ ᱵᱟᱲᱟᱭ ᱥᱟᱱᱟ ᱠᱮᱫᱮᱭᱟ, "ᱚᱠᱟᱛᱮᱢ ᱤᱫᱤᱧᱟ? ᱤᱧ ᱫᱚ ᱵᱟᱝ ᱟᱹᱛᱤᱧᱟ᱾" ᱥᱮᱸᱜᱮᱞ ᱨᱟᱦᱞᱟ ᱥᱚᱦᱟᱜ ᱫᱩᱞᱟᱹᱲ ᱟᱛᱮᱭ ᱢᱮᱛᱟᱫᱮᱭᱟ, "ᱟᱪᱪᱷᱟ ᱨᱟᱦᱞᱟ, ᱟᱢᱟᱜ ᱠᱤ ᱤᱧᱟᱹᱜ ᱫᱩᱞᱟᱹᱲ ᱟᱨ ᱤᱧ ᱪᱮᱛᱟᱱ ᱯᱟᱹᱛᱭᱟᱹᱣ ᱵᱟᱹᱱᱩᱜ ᱛᱟᱢᱟ? ᱚᱱᱟᱛᱮ ᱩᱱᱟᱹᱜ ᱠᱩᱠᱞᱤ ᱟᱛᱮ ᱵᱟᱲᱟᱭ ᱥᱟᱱᱟᱭᱮᱫ ᱢᱮᱭᱟ? ᱤᱧ ᱛᱚ ᱟᱨ ᱡᱚᱢᱯᱩᱨᱤ ᱛᱮᱫᱚ ᱵᱟᱹᱧ ᱤᱫᱤ ᱢᱮᱭᱟ᱾ ᱡᱟᱦᱟᱸ ᱨᱮᱜᱮᱧ ᱤᱫᱤ ᱢᱮ, ᱟᱞᱟᱝᱟᱜ ᱱᱟᱯᱟᱭ ᱞᱟᱹᱜᱤᱫ ᱛᱮᱜᱮᱧ ᱤᱫᱤ ᱢᱮᱭᱟ᱾ ᱟᱢ ᱦᱚᱸᱛᱚᱢ ᱵᱟᱲᱟᱭᱟ ᱨᱟᱦᱞᱟ, ᱟᱢ ᱵᱮᱜᱚᱨ ᱤᱧᱟᱹᱜ ᱡᱤᱣᱤ ᱜᱮ ᱮᱲᱮ ᱛᱤᱧᱟᱹ᱾ ᱵᱟᱹᱧ ᱵᱟᱹᱲᱤᱡ ᱢᱮᱭᱟ, ᱵᱟᱹᱧ ᱥᱤᱲᱤᱡ ᱢᱮᱭᱟ᱾ ᱟᱞᱟᱝᱟᱜ ᱫᱩᱞᱟᱹᱲ ᱡᱤᱭᱟᱹᱲ ᱞᱟᱹᱜᱤᱫ ᱛᱮ ᱤᱧ ᱪᱮᱛᱟᱱ ᱨᱮ ᱜᱟᱹᱦᱤᱨ ᱯᱟᱹᱛᱭᱟᱹᱣ ᱫᱚᱦᱚᱭ ᱢᱮ ᱨᱟᱦᱞᱟ᱾ ᱟᱞᱟᱝ ᱛᱟᱞᱟᱨᱮ ᱯᱟᱹᱛᱭᱟᱹᱣ ᱜᱮᱛᱚ ᱟᱞᱟᱝᱟᱜ ᱫᱩᱞᱟᱹᱲ ᱨᱮᱱᱟᱜ ᱢᱟᱨᱟᱝ ᱠᱷᱟᱢ ᱠᱷᱩᱱᱴᱤ ᱫᱚ᱾" ᱥᱮᱸᱜᱮᱞ ᱪᱮᱛᱟᱱ ᱜᱟᱹᱦᱤᱨ ᱯᱟᱹᱛᱭᱟᱹᱣ ᱫᱚᱦᱚ ᱠᱟᱛᱮ ᱨᱟᱦᱞᱟ ᱦᱚᱸ ᱟᱫᱚ ᱵᱟᱝ ᱫᱚ ᱵᱟᱭ ᱞᱟᱹᱭ ᱞᱮᱫᱟ᱾ ᱨᱟᱦᱞᱟ ᱱᱤᱭᱟᱹ ᱥᱩᱢᱩᱝ ᱜᱮᱭ ᱞᱟᱹᱭ ᱠᱮᱫᱟ, "ᱡᱟᱦᱟᱸ ᱨᱮᱜᱮ ᱡᱟᱦᱟᱸ ᱛᱮᱜᱮ ᱞᱟᱝ ᱪᱟᱞᱟᱜ, ᱟᱢ ᱫᱚ ᱤᱧᱤᱡ ᱜᱮ᱾ ᱢᱮᱱᱠᱷᱟᱱ ᱜᱟᱛᱮ, ᱵᱟᱹᱲᱛᱤ ᱫᱚ ᱟᱞᱚᱢ ᱵᱤᱞᱚᱢᱤᱧᱟᱹ, ᱟᱭᱳ ᱵᱟᱵᱟ ᱠᱤᱱ ᱩᱭᱦᱟᱹᱨᱤᱧᱟᱹ᱾" ᱥᱮᱸᱜᱮᱞᱮ ᱞᱟᱹᱭ ᱠᱮᱫᱟ, "ᱟᱢ ᱫᱚ ᱚᱱᱟ ᱫᱚ ᱪᱮᱫ ᱦᱚᱸ ᱟᱞᱚᱢ ᱩᱭᱦᱟᱹᱨᱟ, ᱤᱧ ᱛᱚ ᱢᱤᱱᱟᱹᱧᱟ᱾" ᱨᱟᱦᱞᱟᱭ ᱞᱟᱹᱭ ᱠᱮᱫᱟ, "ᱮᱱ ᱨᱮᱦᱚᱸ ᱞᱟᱹᱭ ᱢᱮᱥᱮ, ᱚᱠᱟᱛᱮ ᱫᱟᱬᱟᱱᱮᱢ ᱤᱫᱤᱧᱟ?" "ᱚᱱᱟ ᱫᱚ ᱵᱟᱹᱧ ᱞᱟᱹᱭᱟᱢᱟ᱾ ᱚᱱᱟ ᱜᱮᱛᱚ ᱟᱞᱟᱝᱟᱜ ᱥᱟᱹᱨᱤ ᱫᱩᱞᱟᱹᱲ ᱨᱮᱱᱟᱜ ᱥᱟᱨᱯᱨᱟᱭᱤᱡᱽ ᱫᱚ᱾" ᱠᱟᱛᱷᱟ ᱜᱚᱴᱟ ᱠᱟᱛᱮ ᱛᱟᱲᱟᱢ ᱠᱮᱫᱟ ᱠᱤᱱ ᱥᱮᱸᱜᱮᱞ ᱟᱨ ᱨᱟᱦᱞᱟ᱾ ᱩᱱᱫᱚ ᱥᱮᱸᱜᱮᱞᱟᱜ ᱯᱟᱞᱥᱟᱨ ᱵᱟᱭᱤᱠ 100 ᱥᱯᱤᱰ ᱛᱮ ᱫᱟᱹᱲ ᱟᱠᱟᱫᱟ᱾ ᱛᱟᱭᱚᱢ ᱨᱮ ᱨᱟᱦᱞᱟ ᱦᱟᱹᱨᱩᱵ ᱠᱟᱛᱮ ᱵᱚᱛᱚᱨ ᱥᱟᱛᱞᱟᱜ ᱥᱮᱸᱜᱮᱞᱮ ᱢᱮᱛᱟᱭ ᱠᱟᱱᱟ, "ᱱᱩᱱᱟᱹᱜ ᱥᱯᱤᱰ ᱛᱮᱫᱚ ᱜᱟᱹᱰᱤ ᱪᱮᱫᱟᱜ ᱮᱢ ᱪᱟᱹᱞᱩᱭᱮᱫᱟ? ᱟᱨ ᱱᱩᱱᱟᱹᱜ ᱥᱟᱺᱜᱤᱧ ᱜᱮ ᱵᱟᱝ ᱚᱠᱟᱛᱮᱢ ᱤᱫᱤᱧ ᱠᱟᱱᱟ?" ᱥᱮᱸᱜᱮᱞᱮ ᱞᱟᱹᱭ ᱠᱮᱫᱟ, "ᱟᱞᱚᱢ ᱵᱚᱛᱚᱨᱚᱜᱼᱟ ᱨᱟᱦᱞᱟ, ᱤᱧ ᱛᱚ ᱢᱤᱱᱟᱹᱧᱟ᱾ ᱧᱮᱞ ᱢᱮᱥᱮ ᱱᱟ, ᱥᱟᱨᱯᱨᱟᱭᱤᱡᱽ ᱤᱧ ᱮᱢᱟᱢᱟ᱾" ᱟᱪᱠᱟ ᱜᱮ ᱱᱤᱪᱚᱞ ᱡᱟᱭᱜᱟ ᱨᱮᱱᱟᱜ ᱢᱤᱫᱴᱟᱝ ᱚᱲᱟᱜ ᱥᱟᱢᱟᱝ ᱨᱮ ᱥᱮᱸᱜᱮᱞ ᱫᱚ ᱵᱟᱭᱤᱠ ᱜᱟᱹᱰᱤᱭ ᱛᱤᱸᱜᱩ ᱠᱮᱫᱟ᱾ ᱨᱟᱦᱞᱟ ᱦᱟᱱᱛᱮ ᱱᱟᱛᱮ ᱠᱚᱭᱚᱜ ᱵᱟᱲᱟ ᱠᱟᱛᱮ ᱞᱟᱹᱭ ᱠᱮᱫᱟ, "ᱱᱚᱰᱮ ᱱᱚᱝᱠᱟᱱ ᱱᱤᱪᱚᱞ ᱴᱷᱟᱶ ᱨᱮᱫᱚ ᱪᱮᱫᱟᱜ ᱮᱢ ᱟᱹᱜᱩ ᱠᱤᱫᱤᱧᱟ? ᱱᱚᱰᱮ ᱢᱟ ᱪᱮᱫ ᱦᱚᱸ ᱛᱚ ᱵᱟᱹᱱᱩᱜᱼᱟ᱾" ᱥᱮᱸᱜᱮᱞ ᱛᱤ ᱨᱮ ᱚᱨ ᱠᱟᱛᱮ ᱮ ᱢᱮᱛᱟ ᱫᱮᱭᱟ, "ᱟᱞᱚᱢ ᱵᱚᱛᱚᱨᱚᱜᱼᱟ, ᱤᱧ ᱛᱚ ᱢᱤᱱᱟᱹᱧᱟ᱾ ᱫᱮᱞᱟ ᱛᱟᱲᱟᱢ ᱢᱮ ᱤᱧ ᱥᱟᱶᱛᱮ᱾" ᱞᱟᱦᱟ ᱪᱟᱞᱟᱣ ᱮᱱᱟ ᱠᱤᱱ ᱢᱤᱫᱴᱟᱝ ᱚᱲᱟᱜ ᱥᱮᱫ᱾ ᱫᱩᱣᱟᱹᱨ ᱡᱷᱤᱡ ᱠᱟᱛᱮ ᱡᱮᱠᱷᱚᱱ ᱚᱱᱟ ᱚᱲᱟᱜ ᱨᱮ ᱵᱟᱱᱟ ᱦᱚᱲ ᱠᱤᱱ ᱵᱚᱞᱚᱭᱮᱱᱟ, ᱵᱷᱤᱛᱟᱹᱨ ᱵᱚᱞᱚ ᱥᱟᱶᱛᱮ ᱨᱟᱦᱞᱟᱭ ᱠᱚᱭᱚᱜ ᱧᱮᱞ ᱧᱟᱢ ᱠᱮᱫ ᱠᱚᱣᱟ᱾ ᱵᱷᱤᱛᱟᱹᱨ ᱨᱮ ᱯᱩᱱᱭᱟᱹ ᱢᱚᱬᱮ ᱜᱚᱴᱟᱝ ᱪᱷᱟᱹᱛᱤᱠ ᱠᱚᱲᱟ ᱫᱩᱲᱩᱵ ᱫᱩᱲᱩᱵ ᱯᱟᱹᱣᱨᱟᱹ ᱠᱚ ᱧᱩᱧᱩ ᱠᱟᱱᱟ᱾ ᱨᱟᱦᱞᱟ ᱫᱤᱥᱟᱹ ᱠᱟᱛᱮ ᱢᱤᱫ ᱵᱟᱨᱭᱟ ᱠᱚᱲᱟ ᱫᱚᱠᱚ ᱞᱟᱹᱭ ᱥᱟᱰᱮ ᱜᱚᱫ ᱠᱮᱫᱟ, "ᱥᱮᱸᱜᱮᱞ, ᱦᱮᱵᱤ ᱡᱤᱱᱤᱥᱮᱢ ᱟᱹᱜᱩ ᱟᱠᱟᱫᱮᱭᱟ᱾ ᱠᱟᱛᱷᱟ ᱡᱟᱦᱟᱸ ᱛᱟᱦᱮᱸ ᱠᱟᱱᱟ, ᱟᱢ ᱫᱚ ᱩᱱᱟᱹᱜ ᱜᱮᱢ ᱧᱟᱢᱟ᱾ ᱛᱮᱦᱮᱧᱟᱜ ᱫᱤᱱ ᱫᱚ ᱟᱵᱚᱣᱟᱜ ᱫᱚ ᱟᱱᱮᱡ ᱫᱷᱟᱱᱮᱡ ᱨᱟᱹᱥᱠᱟᱹ ᱨᱮᱱᱟᱜ ᱫᱤᱱ᱾ ᱯᱟᱹᱣᱨᱟᱹ ᱵᱚᱱ ᱧᱩᱭᱟ, ᱱᱤᱞ ᱪᱷᱚᱵᱤ ᱵᱚᱱ ᱧᱮᱞᱟ ᱟᱨ ᱱᱟᱣᱟ ᱯᱮᱲᱟ ᱟᱛᱮ ᱟᱱᱮᱡ ᱫᱷᱟᱱᱮᱡ ᱵᱚᱱ ᱨᱟᱹᱥᱠᱟᱹᱭᱟ᱾" ᱨᱟᱦᱞᱟ ᱥᱟᱱᱟᱢᱟᱜ ᱧᱮᱞ ᱟᱨ ᱟᱸᱡᱚᱢ ᱠᱟᱛᱮ ᱵᱚᱛᱚᱨ ᱛᱮ ᱪᱩᱢᱩᱞ ᱪᱩᱢᱩᱞ ᱜᱮᱭ ᱟᱴᱠᱟᱨ ᱠᱮᱫᱟ᱾ ᱵᱚᱛᱚᱨ ᱢᱮᱥᱟ ᱨᱟᱹᱜᱤ ᱛᱮ ᱥᱮᱸᱜᱮᱞᱮ ᱢᱮᱛᱟ ᱫᱮᱭᱟ, "ᱱᱚᱰᱮ ᱫᱚ ᱪᱮᱫ ᱞᱟᱹᱜᱤᱫ ᱮᱢ ᱟᱹᱜᱩ ᱟᱠᱟᱫᱤᱧᱟᱹ? ᱱᱚᱜᱼᱚᱭ ᱱᱚᱣᱟ ᱠᱟᱱ ᱛᱟᱢᱟ ᱟᱢᱟᱜ ᱥᱟᱨᱯᱨᱟᱭᱤᱡᱽ?" ᱥᱮᱸᱜᱮᱞ ᱫᱷᱚᱢᱚᱠ ᱠᱟᱛᱮ ᱮ ᱞᱟᱹᱭ ᱠᱮᱫᱟ, "ᱨᱟᱦᱞᱟ, ᱱᱚᱰᱮ ᱫᱚ ᱠᱟᱛᱷᱟ ᱟᱞᱚᱢ ᱵᱟᱹᱲᱛᱤᱭᱟ᱾ ᱤᱧ ᱡᱟᱦᱟᱸᱧ ᱢᱮᱛᱟᱢᱟ, ᱚᱱᱠᱟ ᱜᱮ ᱠᱟᱹᱢᱤ ᱢᱮ᱾" ᱨᱟᱦᱞᱟ ᱦᱮᱸᱫᱮ ᱨᱤᱢᱤᱞ ᱦᱚᱭ ᱫᱟᱜ ᱛᱟᱞᱟᱨᱮ ᱪᱮᱴᱮᱨ ᱥᱮᱸᱜᱮᱞ ᱧᱩᱨ ᱟᱫᱮ ᱞᱮᱠᱟᱭ ᱟᱴᱠᱟᱨ ᱠᱮᱫᱟ᱾ ᱱᱚᱝᱠᱟᱱ ᱴᱷᱟᱶ ᱨᱮ ᱱᱤᱛ ᱫᱚ ᱪᱮᱫ ᱮ ᱪᱤᱠᱟᱹᱭᱟ? ᱪᱮᱫ ᱦᱚᱸ ᱩᱭᱦᱟᱹᱨ ᱫᱤᱥᱟᱹ ᱛᱮᱜᱮ ᱵᱟᱭ ᱧᱟᱢ ᱞᱮᱫᱟ᱾ ᱦᱚᱦᱚ ᱜᱟᱨᱡᱟᱣ ᱠᱟᱛᱮ ᱨᱮᱦᱚᱸ ᱱᱚᱰᱮ ᱫᱚ ᱚᱠᱚᱭ ᱦᱚᱸ ᱵᱟᱝ ᱠᱚ ᱟᱸᱡᱚᱢ ᱛᱤᱭᱳᱜᱟ᱾ ᱤᱱᱟᱹ ᱚᱠᱛᱚ ᱛᱟᱞᱟ ᱨᱮᱜᱮ ᱥᱮᱸᱜᱮᱞ ᱫᱚ ᱵᱟᱨ ᱯᱮ ᱯᱮᱠ ᱯᱟᱹᱣᱨᱟᱹ ᱫᱟᱜ ᱞᱮᱠᱟᱭ ᱧᱩ ᱠᱮᱫ ᱛᱮ ᱨᱟᱦᱞᱟ ᱜᱚᱦᱚᱲ ᱤᱫᱤ ᱠᱟᱛᱮ ᱚᱲᱟᱜ ᱨᱮᱱᱟᱜ ᱵᱤᱪᱷᱱᱟᱹ ᱨᱮ ᱴᱷᱮᱞᱟᱣ ᱫᱩᱲᱩᱵ ᱠᱮᱫᱮᱭᱟ᱾ ᱯᱟᱹᱣᱨᱟᱹ ᱨᱮᱱᱟᱜ ᱠᱟᱱᱜᱷᱮᱨᱟ ᱱᱮᱥᱟᱛᱮ ᱨᱟᱦᱞᱟᱭ ᱢᱮᱛᱟ ᱫᱮᱭᱟ, "ᱨᱟᱦᱞᱟ, ᱟᱢᱮᱢ ᱦᱚᱨᱚᱜ ᱟᱠᱟᱫ ᱥᱟᱯᱟᱵ ᱠᱚ ᱫᱮᱱ, ᱫᱮᱱ ᱟᱫᱚ ᱢᱤᱫ ᱢᱤᱫ ᱛᱮ ᱠᱷᱩᱞᱟᱹᱣ ᱜᱤᱰᱤ ᱛᱟᱢ᱾" ᱨᱟᱦᱞᱟ ᱦᱟᱦᱟᱲᱟᱜ ᱠᱟᱛᱮ ᱨᱟᱜ ᱨᱟᱜ ᱛᱮᱭ ᱢᱮᱱ ᱠᱮᱫᱟ, ᱥᱮᱸᱜᱮᱞ, ᱥᱮᱸᱜᱮᱞ, ᱱᱚᱣᱟ ᱫᱚ ᱪᱮᱫ ᱮᱢ ᱞᱟᱹᱭᱫᱟ? ᱪᱮᱫ ᱮᱢ ᱢᱤᱛᱟᱹᱧ ᱠᱟᱱᱟ? ᱟᱢᱟᱜ ᱠᱤ ᱤᱧ ᱪᱮᱛᱟᱱ ᱫᱟᱭᱟ ᱫᱩᱞᱟᱹᱲ ᱠᱟᱹᱴᱤᱡ ᱦᱚᱸ ᱵᱟᱹᱱᱩᱜ ᱛᱟᱢᱟ? ᱱᱚᱜᱼᱚᱭ ᱱᱚᱰᱮ ᱟᱹᱜᱩ ᱞᱟᱹᱜᱤᱫ ᱛᱮ ᱤᱧ ᱥᱟᱶᱛᱮ ᱫᱩᱞᱟᱹᱲ ᱥᱟᱹᱜᱟᱹᱭ ᱫᱚᱢ ᱛᱮᱭᱟᱨ ᱞᱮᱫᱟ? ᱥᱮᱸᱜᱮᱞ, ᱥᱮᱸᱜᱮᱞ ᱞᱮᱠᱟ ᱨᱟᱹᱜᱤᱛᱮ ᱨᱟᱦᱞᱟ ᱪᱮᱴᱟᱜ ᱠᱟᱛᱮᱭ ᱢᱮᱱ ᱠᱮᱫᱟ, ᱠᱟᱛᱷᱟ ᱟᱞᱚᱢ ᱵᱟᱹᱲᱛᱤᱭᱟ᱾ ᱡᱟᱦᱟᱸᱧ ᱢᱮᱛᱟᱢ ᱠᱟᱱᱟ, ᱚᱱᱟ ᱜᱮ ᱠᱟᱹᱢᱤ ᱢᱮ᱾ ᱨᱟᱦᱞᱟ ᱡᱳᱨ ᱛᱮᱜᱮ ᱵᱟᱨ ᱯᱮ ᱦᱚᱲ ᱛᱮᱠᱚ ᱚᱛᱟ ᱜᱤᱛᱤᱡ ᱠᱮᱫᱮᱭᱟ ᱵᱤᱪᱷᱱᱟᱹ ᱨᱮ᱾ ᱨᱟᱦᱞᱟᱣᱟᱜ ᱠᱤᱠᱤᱭᱟᱹᱣ ᱜᱟᱨᱡᱟᱣ ᱟᱲᱟᱝ ᱩᱱᱠᱩ ᱪᱷᱟᱹᱛᱤᱠ ᱠᱩᱲᱟᱹ ᱠᱚᱲᱟ ᱠᱚᱣᱟᱜ ᱦᱟᱫ ᱦᱟᱫ ᱨᱟᱹᱥᱠᱟᱹ ᱞᱟᱸᱫᱟ ᱛᱮᱜᱮ ᱛᱮᱱ ᱩᱛᱟᱹᱨ ᱮᱱᱟ᱾ ᱥᱮᱸᱜᱮᱞ ᱩᱱᱠᱩ ᱪᱷᱟᱹᱛᱤᱠ ᱠᱚᱲᱟ ᱴᱷᱮᱱ ᱠᱷᱚᱱ 30,000 ᱴᱟᱠᱟ ᱟᱛᱟᱝ ᱠᱟᱛᱮ ᱮ ᱞᱟᱹᱭ ᱦᱚᱴᱚᱣᱟᱫ ᱠᱚᱣᱟ, ᱡᱟ ᱨᱟᱹᱥᱠᱟᱹ ᱛᱮᱱᱟᱜ ᱢᱚᱱᱮ ᱯᱮᱨᱮᱡ ᱨᱟᱹᱥᱠᱟᱹ ᱡᱚᱝ ᱯᱮ, ᱢᱩᱪᱟᱹᱫ ᱨᱮ ᱢᱩᱪᱟᱹᱫ ᱠᱟᱛᱮ ᱵᱤᱨ ᱜᱟᱡᱟᱲ ᱨᱮ ᱪᱟᱯᱟᱫ ᱜᱤᱰᱤ ᱦᱚᱴᱚ ᱠᱟᱭ ᱯᱮ᱾ ᱢᱟ ᱮᱱᱠᱷᱟᱱ ᱤᱧ ᱫᱩᱧ ᱞᱟᱦᱟᱭᱮᱱᱟ ᱢᱮᱱ ᱠᱟᱛᱮ ᱜᱮ ᱥᱮᱸᱜᱮᱞ ᱫᱚ ᱵᱟᱭᱤᱠ ᱨᱮ ᱫᱮᱡ ᱠᱟᱛᱮ ᱦᱚᱭ ᱫᱟᱜ ᱞᱮᱠᱟᱭ ᱚᱴᱟᱝ ᱮᱱᱟ᱾ ᱨᱟᱦᱞᱟᱣᱟᱜ ᱡᱤᱭᱚᱱ ᱦᱚᱭ ᱫᱟᱜ ᱨᱮᱱᱟᱜ ᱠᱟᱛᱷᱟ ᱢᱤᱫ ᱜᱷᱟᱹᱲᱤᱡ ᱦᱚᱸ ᱥᱮᱸᱜᱮᱞ ᱵᱟᱭ ᱩᱭᱦᱟᱹᱨ ᱞᱮᱫᱟ, ᱢᱤᱫ ᱜᱷᱟᱹᱲᱤᱡ ᱞᱟᱹᱜᱤᱫ ᱦᱚᱸ ᱵᱟᱝ᱾ ᱢᱤᱫ ᱜᱷᱟᱹᱲᱤᱡ ᱛᱮ ᱧᱩᱛᱟᱹᱛ ᱩᱛᱟᱹᱨ ᱮᱱ ᱛᱟᱭᱟ ᱨᱟᱦᱞᱟᱣᱟᱜ ᱰᱤᱜᱽ ᱰᱤᱜᱽ ᱢᱟᱨᱥᱟᱞ ᱡᱤᱭᱚᱱ, ᱢᱟᱨᱥᱟᱞ ᱡᱤᱭᱚᱱ᱾ ᱫᱤᱱᱟᱹᱢ ᱦᱤᱞᱳᱜ ᱞᱮᱠᱟ ᱛᱮᱦᱮᱧ ᱦᱚᱸ ᱥᱮᱨᱢᱟ ᱫᱚ ᱚᱱᱟ ᱵᱤᱨ ᱦᱚᱨ ᱛᱮᱜᱮ ᱟᱭᱟᱜ ᱪᱟᱹᱠᱨᱤ ᱴᱷᱟᱶ ᱤᱥᱠᱩᱞᱮ ᱢᱚᱦᱰᱟ ᱟᱠᱟᱱᱟ᱾ ᱛᱟᱞᱟ ᱵᱤᱨ ᱨᱮ ᱯᱟᱨᱚᱢᱚᱜ ᱚᱠᱛᱚ ᱟᱪᱠᱟ ᱜᱮ ᱚᱠᱚᱭ ᱠᱚ ᱜᱟᱨᱡᱟᱜ ᱠᱟᱱ ᱞᱮᱠᱟᱭ ᱟᱸᱡᱚᱢ ᱛᱤᱭᱳᱜ ᱠᱮᱫᱟ᱾ ᱵᱟᱭᱤᱠ ᱜᱟᱹᱰᱤ ᱛᱤᱸᱜᱩ ᱠᱮᱫ ᱛᱟᱭ ᱛᱮ ᱜᱮᱨᱟᱝ ᱟᱲᱟᱝ ᱯᱤᱪᱷᱟᱹ ᱯᱤᱪᱷᱟᱹ ᱛᱮ ᱥᱮᱱ ᱠᱟᱛᱮ ᱧᱮᱞᱮ ᱥᱟᱨᱡᱚᱢ ᱵᱩᱴᱟᱹ ᱨᱮ ᱞᱟᱛᱟᱨ ᱨᱮ ᱢᱤᱫ ᱠᱩᱲᱤ ᱦᱚᱯᱚᱱᱮ ᱜᱮᱨᱟᱝ ᱮᱫ ᱠᱟᱱᱟ᱾ ᱦᱚᱲᱢᱚ ᱨᱮ ᱪᱮᱫ ᱦᱚᱨᱚᱜ ᱜᱮ ᱵᱟᱹᱱᱩᱜ ᱛᱟᱭᱟ᱾ ᱥᱮᱨᱢᱟ ᱧᱮᱞ ᱠᱟᱛᱮᱭ ᱵᱩᱡᱷᱟᱹᱣ ᱠᱮᱫᱟ ᱱᱩᱭ ᱠᱩᱲᱤ ᱪᱮᱛᱟᱱ ᱪᱮᱫ ᱱᱟᱦᱟᱪᱟᱨ ᱪᱟᱞᱟᱣ ᱟᱠᱟᱱᱟ ᱢᱮᱱᱛᱮ᱾ ᱚᱱᱟᱛᱮ ᱚᱠᱛᱚ ᱵᱟᱝ ᱵᱤᱞᱚᱢ ᱠᱟᱛᱮ ᱞᱚᱜᱚᱱ ᱡᱟᱦᱟᱸ ᱠᱚᱨᱟᱣ ᱛᱮᱱᱟᱜ ᱚᱱᱟᱜᱮᱭ ᱠᱚᱨᱟᱣ ᱠᱮᱫᱟ᱾ ᱥᱩᱨ ᱨᱮᱱᱟᱜ ᱦᱟᱥᱯᱟᱛᱟᱞ ᱨᱮ ᱤᱫᱤ ᱞᱟᱹᱜᱤᱫ ᱛᱮ ᱥᱟᱱᱟᱢᱟᱜ ᱮ ᱵᱚᱱᱫᱮᱡ ᱠᱮᱫᱟ᱾ ᱦᱟᱥᱯᱟᱛᱟᱞ ᱨᱮ ᱵᱷᱚᱨᱛᱤ ᱛᱟᱭᱚᱢ ᱰᱟᱠᱛᱟᱨ ᱠᱚ ᱞᱟᱹᱭ ᱠᱮᱫᱟ, ᱱᱩᱭ ᱠᱩᱲᱤ ᱜᱤᱫᱽᱨᱟᱹ ᱚᱵᱚᱥᱛᱟ ᱫᱚ ᱟᱹᱰᱤ ᱜᱮ ᱵᱟᱹᱲᱤᱡ ᱜᱮᱭᱟ᱾ ᱱᱩᱭ ᱠᱩᱲᱤ ᱜᱤᱫᱽᱨᱟᱹ ᱪᱮᱛᱟᱱ ᱫᱚ ᱟᱹᱰᱤ ᱱᱟᱠᱟᱨᱟ ᱵᱮᱵᱟᱹᱲᱤᱡ ᱱᱟᱦᱟᱪᱟᱨ ᱦᱩᱭ ᱟᱠᱟᱱᱟ᱾ ᱰᱟᱠᱛᱟᱨᱟᱜ ᱠᱟᱛᱷᱟ ᱞᱮᱠᱟᱛᱮ, ᱛᱷᱟᱱᱟ ᱥᱤᱯᱟᱹᱦᱤ ᱠᱚ ᱦᱮᱡ ᱮᱱᱟ᱾ ᱠᱮᱥ ᱠᱚ ᱯᱷᱟᱭᱤᱞ ᱠᱮᱫᱟ, ᱢᱮᱱᱠᱷᱟᱱ ᱠᱩᱲᱤ ᱜᱤᱫᱽᱨᱟᱹᱣᱟᱜ ᱚᱱᱩᱨᱩᱢ ᱥᱮ ᱚᱲᱟᱜ ᱨᱮᱱᱟᱜ ᱴᱷᱤᱠᱟᱹᱱᱟ ᱜᱮ ᱴᱷᱤᱠ ᱥᱟᱺᱦᱤᱡ ᱵᱟᱝ ᱧᱟᱢ ᱞᱮᱱᱟ᱾ ᱯᱮ ᱢᱟᱦᱟ ᱛᱟᱭᱚᱢ ᱡᱮᱠᱷᱚᱱ ᱨᱟᱦᱞᱟᱣᱟᱜ ᱜᱮᱭᱟᱱ ᱨᱩᱣᱟᱹᱲ ᱮᱱ ᱛᱟᱭᱟ, ᱵᱟᱹᱭ ᱵᱟᱹᱭ ᱛᱮ ᱥᱟᱱᱟᱢ ᱠᱟᱛᱷᱟᱭ ᱞᱟᱹᱭ ᱯᱟᱥᱱᱟᱣ ᱠᱮᱫᱟ᱾ ᱥᱮᱨᱢᱟ ᱟᱡ ᱜᱮ ᱥᱮᱱ ᱠᱟᱛᱮ ᱨᱟᱦᱞᱟ ᱨᱮᱱ ᱟᱭᱳ ᱵᱟᱵᱟ ᱥᱟᱱᱟᱢ ᱠᱟᱛᱷᱟᱭ ᱞᱟᱹᱭᱟᱫ ᱠᱤᱱᱟᱹ᱾ ᱠᱟᱛᱷᱟ ᱜᱚᱴᱟ ᱫᱤᱥᱚᱢ ᱯᱟᱠᱟᱲ ᱯᱟᱥᱱᱟᱣ ᱮᱱᱟ᱾ ᱠᱷᱚᱵᱚᱨ ᱠᱟᱜᱚᱡᱽ ᱨᱮ ᱚᱞ ᱮᱱᱟ, ᱥᱮᱨᱢᱟ ᱜᱮ ᱟᱯᱱᱟᱨ ᱢᱚᱱᱮ ᱠᱟᱛᱮ ᱥᱮᱛᱟᱜ ᱟᱹᱭᱩᱵ ᱨᱟᱱ ᱢᱩᱨᱜᱟᱹᱱ ᱟᱨ ᱵᱷᱚᱨᱥᱟ ᱮᱢ ᱠᱟᱛᱮ ᱨᱟᱦᱞᱟᱭ ᱵᱮᱥ ᱨᱩᱣᱟᱹᱲ ᱠᱮᱫᱮᱭᱟ᱾ ᱦᱟᱥᱯᱟᱛᱟᱞ ᱨᱮ ᱢᱤᱫ ᱫᱤᱱ ᱨᱟᱦᱞᱟ ᱫᱩᱠ ᱛᱤᱛᱤᱠᱠᱷᱟ ᱡᱟᱞᱟ ᱨᱟᱜ ᱨᱟᱜ ᱛᱮ ᱥᱮᱨᱢᱟᱭ ᱢᱮᱛᱟᱫᱮᱭᱟ, "ᱤᱧ ᱫᱚ ᱱᱚᱣᱟ ᱦᱟᱥᱯᱟᱛᱟᱞ ᱛᱮ ᱟᱹᱜᱩ ᱠᱟᱛᱮ ᱪᱮᱫᱟᱜ ᱮᱢ ᱵᱟᱧᱪᱟᱣ ᱠᱤᱫᱤᱧᱟ? ᱡᱤᱣᱤ ᱧᱟᱢ ᱠᱟᱛᱮ ᱨᱮᱦᱚᱸ ᱵᱟᱧᱪᱟᱣ ᱫᱩᱧ ᱛᱟᱦᱮᱱᱟ ᱪᱤᱠᱟᱹᱛᱮ? ᱚᱠᱟ ᱢᱟᱹᱱ ᱛᱮ ᱟᱨ ᱚᱠᱟ ᱥᱟᱶᱛᱟ ᱨᱮ? ᱤᱧ ᱫᱚ ᱚᱱᱟ ᱵᱤᱨ ᱛᱟᱞᱟ ᱨᱮᱜᱮᱢ ᱞᱤᱸᱵᱚᱫ ᱜᱚᱡ ᱜᱤᱰᱤ ᱦᱚᱴᱚ ᱠᱟᱹᱧ ᱠᱷᱟᱱ ᱦᱟᱱᱟ ᱯᱩᱨᱤ ᱨᱮ ᱵᱚᱨᱚᱝ ᱟᱹᱰᱤ ᱥᱩᱞᱩᱠ ᱟᱨ ᱥᱟᱹᱱᱛᱤ ᱨᱤᱧ ᱛᱟᱦᱮᱸ ᱠᱚᱜᱼᱟ᱾" ᱱᱩᱱᱟᱹᱜ ᱱᱟᱯᱟᱭ ᱥᱮᱸᱜᱮᱞ ᱞᱮᱠᱟᱱ ᱠᱩᱲᱤᱭᱟᱜ ᱨᱟᱜ ᱦᱚᱢᱚᱨ ᱧᱮᱞᱛᱮ ᱥᱮᱨᱢᱟᱭ ᱞᱟᱹᱭ ᱠᱮᱫᱟ, "ᱟᱞᱚᱢ ᱨᱟᱜᱟ ᱨᱟᱦᱞᱟ, ᱤᱧ ᱡᱮᱠᱷᱚᱱ ᱟᱢᱟᱜ ᱡᱤᱣᱤᱧ ᱵᱟᱧᱪᱟᱣ ᱟᱠᱟᱫᱟ, ᱮᱱᱠᱷᱟᱱ ᱤᱧ ᱛᱚ ᱢᱤᱱᱟᱹᱧᱟ᱾ ᱵᱚᱦᱚᱜ ᱛᱩᱞ ᱠᱟᱛᱮ ᱥᱟᱶᱛᱟ ᱛᱟᱞᱟᱨᱮ ᱵᱟᱧᱪᱟᱜ ᱨᱮᱱᱟᱜ ᱟᱹᱭᱫᱟᱹᱨ ᱫᱚ ᱤᱧᱤᱧ ᱮᱢᱟᱢᱟ᱾" ᱨᱟᱦᱞᱟ ᱟᱪᱠᱟ ᱜᱮ ᱪᱚᱢᱠᱟᱣ ᱠᱟᱛᱮ ᱵᱚᱛᱚᱨ ᱛᱮ ᱞᱟᱹᱭ ᱠᱮᱫᱟ, "ᱵᱟᱝ, ᱵᱟᱝ, ᱵᱟᱝ, ᱤᱧᱟᱹᱜ ᱫᱚ ᱠᱚᱲᱟ ᱦᱚᱯᱚᱱ ᱪᱮᱛᱟᱱ ᱯᱟᱹᱛᱭᱟᱹᱣ ᱫᱚ ᱟᱫ ᱟᱠᱟᱱ ᱛᱤᱧᱟᱹ᱾ ᱤᱧ ᱞᱮᱠᱟᱱ ᱵᱟᱹᱲᱤᱡ ᱠᱩᱲᱤᱭᱟᱜ ᱟᱸᱜᱤᱵᱷᱟᱨ ᱫᱚ ᱟᱢ ᱫᱚ ᱟᱞᱚᱢ ᱦᱟᱛᱟᱣ ᱞᱟᱹᱜᱤᱫᱚᱜᱼᱟ᱾" ᱥᱮᱨᱢᱟ ᱟᱨ ᱨᱟᱦᱞᱟᱣᱟᱜ ᱦᱤᱰᱤᱨ ᱦᱤᱰᱤᱨ ᱢᱮᱫ ᱫᱟᱜ ᱛᱮᱜᱮ ᱛᱚᱞ ᱩᱲᱤᱡ ᱮᱱ ᱛᱟᱹᱠᱤᱱᱟ ᱥᱟᱹᱨᱤ ᱫᱩᱞᱟᱹᱲ ᱨᱮᱱᱟᱜ ᱥᱚᱱᱮᱜᱚᱲ ᱥᱤᱠᱲᱤ᱾ ᱞᱟᱵᱷᱟᱴᱤᱭᱟᱹ ᱥᱮᱸᱜᱮᱞ ᱥᱟᱶᱛᱮ ᱢᱚᱬᱮ ᱜᱚᱴᱟᱝ ᱪᱷᱟᱹᱛᱤᱠ ᱠᱚᱲᱟ ᱛᱮᱦᱮᱧ ᱫᱚ ᱡᱤᱦᱚᱞ ᱨᱮᱠᱚ ᱥᱮᱭᱟᱜ ᱠᱟᱱᱟ᱾ ᱵᱤᱪᱟᱹᱨ ᱪᱟᱞᱟᱜ ᱠᱟᱱᱟ᱾ ᱥᱮᱨᱢᱟ ᱟᱨ ᱨᱟᱦᱞᱟ ᱚᱱᱟᱛᱮ ᱧᱟᱯᱟᱢ ᱢᱟᱦᱟ ᱫᱤᱥᱟᱹ ᱠᱟᱛᱮ ᱫᱤᱱᱟᱹᱢ ᱥᱮᱨᱢᱟ ᱜᱮ ᱚᱱᱟ ᱵᱤᱨ ᱨᱮᱱᱟᱜ ᱥᱟᱨᱡᱚᱢ ᱫᱟᱨᱮ ᱵᱩᱴᱟᱹ ᱨᱮ ᱥᱮᱴᱮᱨ ᱠᱟᱛᱮ ᱵᱚᱸᱜᱟ ᱵᱩᱨᱩ ᱠᱤᱱ ᱱᱮᱦᱚᱨ ᱡᱚᱦᱟᱨ ᱤᱫᱤᱭᱟᱠᱚ ᱠᱟᱱᱟ, ᱡᱟᱛᱮ ᱟᱹᱠᱤᱱ ᱥᱩᱞᱩᱠ ᱟᱨ ᱥᱟᱱᱛᱤ ᱨᱮᱠᱤᱱ ᱛᱟᱦᱮᱱ ᱢᱟ ᱟᱨ ᱩᱱᱠᱩ ᱞᱟᱞᱚᱪᱤᱭᱟᱹ ᱟᱥᱟᱢᱤᱭᱟᱹ ᱠᱚ ᱵᱤᱪᱟᱹᱨ ᱨᱮ ᱡᱮᱱᱚ ᱯᱷᱟᱹᱥᱤ ᱦᱩᱭᱩᱜ ᱛᱟᱠᱚ ᱢᱟ, ᱯᱷᱟᱹᱥᱤ᱾ ᱯᱷᱟᱹᱥᱤ ᱦᱩᱭᱩᱜ ᱛᱟᱠᱚ ᱢᱟ, ᱯᱷᱟᱹᱥᱤ᱾